ᱡᱚᱦᱟᱨ ᱜᱮ ᱥᱟᱱᱟᱢ ᱠᱚ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱟᱛᱮ ᱤᱧ ᱥᱮᱴᱮᱨᱮᱱᱟ᱾ ᱛᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ ᱟᱨ ᱜᱟᱛᱮ ᱴᱷᱮᱱ ᱥᱮᱭᱟᱨ ᱯᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱯᱮ ᱦᱮᱡ ᱟᱠᱟᱱᱟ, ᱮᱱᱠᱷᱟᱱ ᱫᱚ ᱥᱟᱵᱥᱠᱨᱟᱭᱤᱵ ᱯᱮ᱾ ᱛᱚ ᱵᱮᱥᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱦᱚᱨ ᱠᱚ ᱵᱟᱹᱧ ᱧᱮᱞ ᱠᱟᱫᱟ, ᱚᱠᱟ ᱥᱮᱫ ᱛᱮ ᱪᱚ ᱦᱟᱸᱜ ᱪᱟᱞᱟᱣ ᱦᱩᱭᱩᱜ, ᱧᱮᱞ ᱦᱚᱸ ᱵᱟᱹᱧ ᱧᱮᱞ ᱠᱟᱫᱟ, ᱟᱭᱢᱟ ᱥᱟᱺᱜᱤᱧ ᱪᱟᱞᱟᱣ ᱦᱩᱭᱩᱜ ᱛᱤᱧᱟᱹ᱾ ᱵᱟ, ᱞᱟᱦᱟ ᱦᱮᱞᱟᱣ ᱞᱮᱱ ᱜᱤᱧ, ᱧᱟᱢ ᱫᱚ ᱦᱟᱸᱜ ᱤᱧ ᱧᱟᱢ ᱜᱮᱭᱟ ᱡᱟᱹᱱᱤᱡ᱾ ᱛᱟᱦᱟᱨᱮ ᱛᱟ ᱱᱟᱱᱟ ᱛᱟᱨᱟ ᱱᱟ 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 ᱦᱳ, ᱛᱟᱦᱟᱨᱮ ᱛᱟ ᱱᱟᱱᱟ ᱛᱟᱨᱟ ᱱᱟ᱾ ᱱᱚᱜᱼᱚᱭ ᱛᱚ ᱢᱤᱫ ᱦᱚᱲ ᱱᱚᱛᱮ ᱜᱮ ᱦᱤᱡᱩᱜ ᱠᱟᱱᱟ, ᱦᱟᱯᱳᱭᱤᱧ ᱠᱩᱞᱤ ᱞᱟᱭ ᱜᱮ ᱚᱠᱟ ᱥᱮᱫ ᱛᱮ ᱪᱟᱞᱟᱣ ᱦᱩᱭᱩᱜᱼᱟ᱾ ᱦᱟᱯᱳᱭ ᱦᱳ, ᱦᱟᱯᱳᱭ ᱦᱳ, ᱠᱟᱹᱴᱤᱡ ᱛᱤᱸᱜᱩ ᱞᱮᱱ ᱢᱮᱥᱮ ᱱᱟᱥᱮᱱᱟᱜ᱾ ᱚᱠᱚᱭ ᱠᱟᱱᱟᱭ ᱩᱱᱤ ᱫᱚ? ᱚᱠᱚᱭ? ᱟᱹᱰᱤ ᱡᱷᱟᱹᱲᱯᱟᱹ ᱩᱵ ᱠᱚ ᱢᱮᱱᱟᱜ ᱛᱟᱭᱟ, ᱚᱡᱷᱟ ᱜᱩᱨᱩ ᱞᱮᱠᱟᱧ ᱧᱮᱞᱮ ᱠᱟᱱᱟ ᱛᱚ᱾ ᱦᱟᱯᱳᱭ, ᱛᱷᱚᱲᱟᱧ ᱪᱟᱞᱟᱣ ᱞᱮᱱ ᱜᱮ, ᱪᱮᱫ ᱮ ᱢᱮᱱ ᱮᱫᱟ᱾ ᱚᱠᱚᱭ ᱠᱟᱱᱟᱢ ᱟᱢ ᱫᱚ? ᱟᱨ ᱱᱤᱛᱚᱜ ᱚᱠᱟᱛᱮᱢ ᱪᱟᱞᱟᱜ ᱞᱟᱹᱜᱤᱫ? ᱤᱧ ᱫᱚ ᱚᱡᱷᱟ ᱠᱟᱹᱱᱟᱹᱧ, ᱠᱟᱹᱱᱩᱨᱟᱢ ᱚᱡᱷᱟ᱾ ᱟᱱᱰᱤᱡᱰᱤ ᱟᱛᱳ ᱨᱮᱠᱚ ᱠᱷᱚᱡᱽ ᱠᱟᱫᱤᱧᱟ, ᱚᱸᱰᱮ ᱟᱹᱰᱤ ᱠᱚ ᱨᱩᱣᱟᱹᱜ ᱠᱟᱱᱟ, ᱚᱱᱟ ᱠᱷᱟᱹᱛᱤᱨ ᱤᱧ ᱪᱟᱞᱟᱜ ᱞᱟᱹᱜᱤᱫ᱾ ᱠᱟᱹᱴᱤᱡ ᱦᱚᱨᱮᱢ ᱞᱟᱹᱭᱟᱹᱧ ᱠᱷᱟᱡ ᱟᱹᱰᱤ ᱱᱟᱯᱟᱭ ᱠᱚᱜᱼᱟ᱾ ᱚ ᱟᱪᱪᱷᱟ, ᱟᱪᱪᱷᱟ, ᱚᱡᱷᱟ ᱠᱟᱱᱟᱢ, ᱢᱮᱱᱠᱷᱟᱱ ᱱᱤᱛᱚᱜ ᱟᱱᱰᱤᱡᱰᱤᱢ ᱪᱟᱞᱟᱜ ᱞᱟᱹᱜᱤᱫ? ᱦᱳᱭ, ᱦᱚᱞᱟ ᱢᱟᱦᱫᱮᱨ ᱠᱷᱚᱡ ᱜᱮ ᱪᱟᱞᱟᱜ ᱪᱟᱞᱟᱜ ᱤᱧ ᱞᱟᱹᱭᱮᱜᱼᱟ, ᱢᱮᱱᱠᱷᱟᱱ ᱚᱠᱛᱚ ᱵᱟᱝ ᱠᱷᱟᱹᱛᱤᱨ ᱵᱟᱹᱧ ᱪᱟᱞᱟᱣ ᱫᱟᱲᱮᱭᱟᱠᱟᱜᱼᱟ, ᱚᱱᱟᱛᱮ ᱛᱮᱦᱮᱧ ᱫᱚᱧ ᱪᱟᱞᱟᱜ ᱞᱟᱹᱜᱤᱫ ᱜᱮ᱾ ᱢᱮᱱᱠᱷᱟᱱ ᱦᱳ, ᱟᱱᱰᱤᱡᱰᱤ ᱢᱟᱛᱚ ᱟᱭᱢᱟ ᱜᱮ ᱥᱟᱺᱜᱤᱧ ᱜᱮᱭᱟ, ᱱᱤᱛ ᱫᱚ ᱪᱤᱠᱟᱛᱮᱢ ᱪᱟᱞᱟᱜᱼᱟ? ᱧᱩᱦᱩᱢ ᱩᱛᱟᱹᱨᱚᱜ ᱟᱢ ᱦᱟᱸᱜ ᱱᱤᱛᱚᱜ ᱮᱢ ᱪᱟᱞᱟᱜ ᱠᱷᱟᱡ᱾ ᱧᱩᱦᱩᱢᱚᱜ ᱨᱮᱜᱮᱢ ᱪᱤᱠᱟᱹᱭᱟ, ᱤᱧ ᱫᱚ ᱛᱮᱦᱮᱧ ᱫᱚ ᱪᱟᱞᱟᱜ ᱛᱮᱜᱮ ᱦᱩᱭᱤᱧᱟᱹ, ᱵᱟᱝᱠᱷᱟᱱ ᱱᱚᱝᱠᱟ ᱠᱟᱛᱮ ᱪᱟᱞᱟᱣ ᱜᱮ ᱵᱟᱝ ᱦᱩᱭᱩᱜ ᱠᱟᱱ ᱛᱤᱧᱟᱹ᱾ ᱚᱱᱮ ᱛᱚ, ᱡᱚᱡᱚᱢ ᱱᱟᱠᱷᱟᱛᱮ ᱡᱟᱦᱟᱸ ᱪᱟᱞᱟᱣ ᱠᱟᱱᱟ ᱥᱚᱡᱷᱮ ᱦᱚᱨ, ᱚᱱᱠᱟᱛᱮᱢ ᱪᱟᱞᱟᱣ ᱞᱮᱱᱠᱷᱟᱱ ᱜᱮ ᱦᱟᱸᱜ ᱮᱢ ᱧᱟᱢᱟ᱾ ᱪᱟᱞᱟᱣ ᱪᱟᱞᱟᱣ ᱛᱮ ᱢᱤᱫᱴᱮᱱ ᱱᱟᱹᱭᱮᱢ ᱧᱟᱢᱟ, ᱟᱨ ᱱᱟᱹᱭ ᱠᱟᱛᱮ ᱢᱤᱫᱴᱟᱝ ᱢᱟᱨᱟᱝ ᱵᱤᱨ ᱮᱢ ᱧᱟᱢᱟ᱾ ᱚᱱᱟ ᱠᱚ ᱛᱟᱵ ᱠᱟᱛᱮ ᱜᱮ ᱦᱟᱸᱜ ᱮᱢ ᱧᱟᱢᱟ ᱟᱱᱰᱤᱡᱰᱤ᱾ ᱠᱟᱹᱴᱤᱡ ᱡᱟᱦᱟᱸ ᱛᱤᱱᱟᱹᱜ ᱥᱟᱺᱜᱤᱧᱮᱢ ᱤᱫᱤ ᱦᱚᱴᱚᱣᱟᱹᱧ ᱠᱷᱟᱡ ᱫᱚ ᱟᱹᱰᱤ ᱱᱟᱯᱟᱭ ᱠᱚᱜᱼᱟ᱾ ᱪᱚᱞᱚ, ᱡᱟᱦᱟᱸ ᱛᱤᱱᱟᱹᱜ ᱥᱟᱺᱜᱤᱧ ᱛᱚᱵᱮᱧ ᱤᱫᱤ ᱦᱚᱴᱚ ᱠᱟᱢ ᱜᱮ᱾ ᱦᱳᱭ ᱛᱚᱵᱮ ᱪᱚᱞᱚ, ᱪᱚᱞᱚ, ᱡᱟᱦᱟᱸ ᱛᱤᱱ ᱥᱟᱺᱜᱤᱧ ᱜᱮ ᱤᱫᱤ ᱦᱚᱴᱚ ᱠᱟᱹᱧ ᱢᱮᱥᱮ, ᱛᱟᱨᱯᱚᱨᱮ ᱦᱟᱸᱜ ᱤᱧ ᱪᱟᱞᱟᱜᱼᱟ ᱚᱱᱛᱮ ᱫᱚ᱾ ᱦᱚ, ᱤᱧ ᱫᱚ ᱟᱫᱚᱧ ᱨᱩᱣᱟᱹᱲ ᱞᱮᱱ ᱜᱮ, ᱧᱩᱦᱩᱢ ᱦᱤᱡᱩᱜ ᱠᱟᱱᱟ᱾ ᱚᱲᱟᱜ ᱪᱟᱞᱟᱜ ᱪᱟᱞᱟᱜ ᱛᱮᱜᱮ ᱵᱟᱝᱠᱷᱟᱱ ᱦᱟᱸᱜ ᱤᱧ ᱵᱤᱞᱚᱢᱚᱜᱼᱟ᱾ ᱴᱷᱤᱠᱟᱹᱱ ᱜᱮᱭᱟ, ᱟᱢ ᱫᱚ ᱛᱚᱵᱮ ᱫᱩ ᱨᱩᱣᱟᱹᱲ ᱪᱟᱞᱟᱜ ᱢᱮ, ᱤᱧ ᱫᱚ ᱦᱟᱸᱜ ᱴᱷᱤᱠ ᱜᱮ ᱦᱟᱸᱜ ᱤᱧ ᱪᱟᱞᱟᱜᱼᱟ᱾ ᱟᱨ ᱟᱸᱡᱚᱢ ᱫᱚᱦᱚᱭ ᱢᱮ, ᱱᱟᱹᱭ ᱛᱟᱵ ᱠᱟᱛᱮ ᱡᱟᱦᱟᱸ ᱵᱤᱨ ᱮᱢ ᱧᱟᱢᱟ, ᱚᱱᱟ ᱵᱤᱨ ᱫᱚ ᱟᱹᱰᱤ ᱵᱚᱛᱚᱨᱟᱱ ᱵᱤᱨ ᱠᱟᱱ ᱜᱮᱭᱟ᱾ ᱟᱭᱢᱟ ᱞᱮᱠᱟᱱ ᱡᱤᱵᱽ ᱡᱤᱭᱟᱹᱞᱤ ᱠᱚᱠᱚ ᱛᱟᱦᱮᱱ ᱜᱮᱭᱟ, ᱥᱟᱶᱛᱮ ᱟᱨᱦᱚᱸ ᱮᱢᱟᱱ ᱠᱚ᱾ ᱵᱚᱛᱚᱨᱟᱱ ᱵᱤᱨ ᱠᱟᱱ ᱜᱮᱭᱟ᱾ ᱦᱮᱸ ᱢᱟ ᱪᱤᱠᱟᱹᱭᱟᱢ, ᱡᱟᱦᱟᱸ ᱞᱮᱠᱟ ᱠᱟᱛᱮ ᱛᱟᱵ ᱫᱚ ᱦᱩᱭᱩᱜ ᱜᱮᱭᱟ᱾ ᱦᱳᱭ ᱢᱟ ᱛᱚᱵᱮ, ᱤᱧ ᱫᱚᱧ ᱨᱩᱣᱟᱹᱲ ᱪᱟᱞᱟᱜ ᱠᱟᱱᱟ, ᱟᱢ ᱫᱚ ᱪᱟᱞᱟᱜ ᱢᱮ᱾ ᱦᱳᱭ ᱦᱳᱭ, ᱴᱷᱤᱠ ᱜᱮᱭᱟ, ᱫᱩ ᱛᱚᱵᱮ ᱟᱢ ᱫᱚ ᱨᱩᱣᱟᱹᱲ ᱪᱟᱞᱟᱜ ᱢᱮ, ᱤᱧ ᱫᱚ ᱦᱟᱸᱜ ᱴᱷᱤᱠ ᱜᱤᱧ ᱪᱟᱞᱟᱜᱼᱟ ᱦᱟᱸᱜ᱾ ᱨᱩᱣᱟᱹᱲ ᱪᱟᱞᱟᱣ ᱦᱚᱜ ᱞᱮᱱ ᱜᱤᱧ ᱞᱚᱜᱚᱱ ᱛᱮᱜᱮ᱾ ᱟᱨᱦᱚᱸ ᱡᱟᱹᱱᱤᱡ ᱟᱭᱢᱟ ᱥᱟᱺᱜᱤᱧ ᱛᱟᱲᱟᱢ ᱪᱟᱞᱟᱣ ᱦᱩᱭᱩᱜ ᱛᱤᱧᱟᱹ᱾ ᱞᱚᱜᱚᱱ ᱞᱚᱜᱚᱱᱤᱧ ᱛᱟᱲᱟᱢ ᱦᱚᱜ ᱞᱮᱱ᱾ ᱟᱨᱮ, ᱟᱨᱮ, ᱩᱱᱤ ᱛᱚ ᱢᱤᱫ ᱦᱚᱲ ᱚᱠᱟᱛᱮᱭ ᱪᱟᱞᱟᱜ ᱠᱟᱱᱟ? ᱦᱟᱯᱳᱭ ᱠᱟᱹᱴᱤᱡ ᱤᱧ ᱛᱤᱸᱜᱩ ᱞᱟᱭ ᱜᱮ, ᱠᱩᱞᱤ ᱞᱟᱭ ᱜᱤᱧ ᱚᱠᱟ ᱥᱮᱫ ᱛᱤᱧ ᱪᱟᱞᱟᱜᱼᱟ᱾ ᱦᱟᱯᱳᱭ ᱦᱳ, ᱦᱟᱯᱳᱭ ᱦᱳ, ᱠᱟᱹᱴᱤᱡ ᱛᱤᱸᱜᱩ ᱞᱮᱱ ᱢᱮᱥᱮ᱾ ᱢᱤᱫᱴᱮᱡ ᱢᱟᱹᱱᱢᱤ ᱦᱤᱡᱩᱜ ᱠᱟᱱᱟ ᱱᱚᱛᱮ ᱜᱮ, ᱦᱟᱯᱳᱭ ᱪᱮᱫ ᱮ ᱞᱟᱹᱭᱮᱜᱼᱟ, ᱪᱟᱞᱟᱣ ᱞᱮᱱ ᱜᱤᱧ ᱥᱩᱨ ᱥᱮᱫ ᱜᱮ᱾ ᱟᱸᱰᱤᱡ ᱛᱮ ᱚᱠᱟᱴᱟᱜ ᱦᱚᱨ ᱛᱤᱧ ᱪᱟᱞᱟᱜᱼᱟ, ᱠᱟᱹᱴᱤᱡ ᱞᱟᱹᱭᱟᱹᱧ ᱢᱮᱥᱮ ᱦᱳ, ᱦᱚᱨ ᱠᱚᱦᱚᱸ ᱵᱟᱹᱧ ᱧᱮᱞ ᱠᱟᱫᱟ᱾ ᱦᱮ ᱦᱮ ᱦᱟ ᱦᱟ ᱦᱟ, ᱚᱠᱟᱛᱮᱢ ᱪᱟᱞᱟᱜᱼᱟ? ᱟᱸᱰᱤᱡᱰᱤ ᱟᱹᱛᱩᱧ ᱪᱟᱞᱟᱜ ᱞᱟᱹᱜᱤᱫ᱾ ᱤᱧ ᱫᱚ ᱢᱤᱫᱴᱟᱝ ᱚᱡᱷᱟ ᱠᱟᱹᱱᱟᱹᱧ᱾ ᱚᱸᱰᱮ ᱟᱭᱢᱟ ᱦᱚᱲ ᱟᱡᱟᱨ ᱧᱟᱢ ᱠᱟᱜ ᱠᱚᱣᱟ᱾ ᱚᱸᱰᱮ ᱤᱧᱤᱧ ᱪᱟᱞᱟᱜ ᱞᱟᱹᱜᱤᱫ, ᱢᱮᱱᱠᱷᱟᱱ ᱦᱚᱨ ᱵᱟᱹᱧ ᱧᱮᱞ ᱠᱟᱫᱟ᱾ ᱠᱟᱹᱴᱤᱡ ᱮᱢ ᱞᱟᱹᱭᱟᱹᱧ ᱠᱷᱟᱡ ᱟᱹᱰᱤ ᱜᱮ ᱱᱟᱯᱟᱭ ᱠᱚᱜᱼᱟ᱾ ᱱᱤᱛᱚᱜ ᱟᱸᱰᱤᱡᱰᱤᱢ ᱪᱟᱞᱟᱜ ᱞᱟᱹᱜᱤᱫ, ᱢᱮᱱᱠᱷᱟᱱ ᱱᱤᱛᱚᱜ ᱟᱸᱰᱤᱡᱰᱤᱢ ᱪᱟᱞᱟᱜ ᱠᱷᱟᱱ ᱢᱟᱛᱚ ᱟᱢ ᱢᱟ ᱟᱭᱢᱟ ᱜᱮᱢ ᱧᱩᱦᱩᱢᱚᱜᱼᱟ᱾ ᱧᱩᱦᱩᱢ ᱢᱟᱛᱚ ᱧᱩᱦᱩᱢ ᱟᱠᱟᱱ ᱜᱮ, ᱢᱮᱱᱠᱷᱟᱱ ᱛᱮᱦᱮᱧ ᱫᱚ ᱤᱧ ᱫᱚ ᱪᱟᱞᱟᱣ ᱛᱮᱜᱮ ᱦᱩᱭᱤᱧᱟᱹ᱾ ᱦᱚᱞᱟ ᱢᱟᱦᱫᱮᱨ ᱠᱷᱚᱱ ᱚᱱᱠᱟ ᱠᱟᱛᱮ ᱵᱟᱹᱧ ᱪᱟᱞᱟᱣ ᱫᱟᱲᱮᱭᱟᱜ ᱠᱟᱱᱟ᱾ ᱡᱟᱦᱟᱸ ᱛᱤᱱ ᱥᱟᱺᱜᱤᱧ ᱜᱮ ᱤᱫᱤ ᱦᱚᱴᱚ ᱠᱟᱹᱧ ᱢᱮᱥᱮ, ᱱᱤᱛᱚᱜ ᱧᱩᱦᱩᱢ ᱦᱤᱡᱩᱜ ᱠᱟᱱᱟ ᱟᱨ ᱦᱚᱨ ᱠᱚᱦᱚᱸ ᱵᱟᱹᱧ ᱧᱮᱞ ᱠᱟᱫᱟ᱾ ᱛᱚᱵᱮ ᱫᱮᱞᱟ, ᱤᱧ ᱛᱟᱭᱚᱢ ᱛᱟᱭᱚᱢ ᱛᱮᱜᱮ ᱦᱤᱡᱩᱜ ᱢᱮ, ᱫᱮᱞᱟ ᱦᱚᱨᱤᱧ ᱩᱫᱩᱜ ᱟᱢ ᱠᱟᱱᱟ᱾ ᱦᱤ ᱦᱟ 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 ᱦᱟ᱾ ᱫᱮᱞᱟ, ᱤᱧ ᱥᱟᱶ ᱛᱮᱜᱮ ᱫᱮᱞᱟ ᱦᱤᱡᱩᱜ ᱢᱮ, ᱫᱮᱞᱟᱧ ᱩᱫᱩᱜ ᱟᱢ ᱠᱟᱱᱟ᱾ ᱪᱮᱫ ᱤᱧ ᱧᱟᱢ ᱠᱟᱫᱮᱭᱟ ᱢᱟᱹᱱᱢᱤ᱾ ᱦᱳ ᱦᱳ ᱦᱳ᱾ ᱱᱩᱭ ᱫᱚ ᱢᱟᱹᱱᱢᱤ ᱞᱮᱠᱟ ᱫᱚ ᱵᱟᱹᱧ ᱵᱩᱡᱮ ᱠᱟᱱᱟ ᱟᱨ ᱮᱴᱟᱜ ᱥᱮᱫ ᱮ ᱤᱫᱤᱧ ᱠᱟᱱ ᱞᱮᱠᱟ ᱜᱤᱧ ᱵᱩᱡᱷᱟᱹᱣᱮᱫᱼᱟ᱾ ᱦᱟᱯᱳᱭ, ᱛᱷᱚᱲᱟᱧ ᱠᱩᱞᱤ ᱡᱩᱛ ᱞᱟᱭ ᱜᱮ ᱥᱮ᱾ ᱟᱨ ᱛᱤᱱ ᱥᱟᱺᱜᱤᱧ ᱛᱟᱲᱟᱢ ᱤᱫᱤ ᱦᱩᱭᱩᱜᱼᱟ? ᱟᱢ ᱫᱚ ᱦᱤᱡᱩᱜ ᱢᱮᱥᱮ ᱤᱧ ᱥᱟᱶᱛᱮ ᱫᱮᱞᱟ᱾ ᱱᱩᱭ ᱢᱟᱹᱱᱢᱤ ᱫᱚ ᱡᱟᱦᱟᱱᱟᱜ ᱵᱟᱝ ᱡᱟᱦᱟᱱᱟᱜ ᱫᱚᱭ ᱪᱩᱠᱩᱭᱮᱫ ᱜᱮᱭᱟ᱾ ᱤᱧ ᱫᱚ ᱱᱩᱭ ᱥᱟᱞᱟᱜ ᱤᱧ ᱪᱟᱞᱟᱜᱼᱟ ᱥᱮᱧ ᱨᱩᱣᱟᱹᱲ ᱪᱟᱞᱟᱜᱼᱟ? ᱵᱟᱝ, ᱵᱟᱝ, ᱫᱟᱜ ᱠᱚᱦᱚᱸ ᱪᱮᱛᱟᱝ ᱠᱟᱫᱤᱧᱟ᱾ ᱪᱟᱞᱟᱣ ᱞᱮᱱ ᱜᱤᱧ ᱦᱟᱸᱜ᱾ ᱱᱚᱣᱟ ᱦᱚᱨ ᱫᱚ ᱤᱧ ᱫᱚ ᱟᱹᱱᱟᱹᱲᱤ ᱟᱹᱱᱟᱹᱲᱤ ᱜᱤᱧ ᱵᱩᱡᱽ ᱮᱫᱟ᱾ ᱴᱷᱤᱠ ᱦᱚᱨ ᱛᱮᱞᱟᱝ ᱪᱟᱞᱟᱜ ᱠᱟᱱᱟ ᱛᱚ? ᱱᱚᱣᱟ ᱦᱚᱨ ᱛᱮ ᱤᱧ 12 ᱥᱮᱨᱢᱟ ᱠᱷᱚᱡ ᱢᱟᱹᱱᱢᱤᱧ ᱤᱫᱤᱭᱮᱫ ᱠᱚᱣᱟ᱾ ᱟᱢ ᱫᱚ ᱱᱚᱝᱠᱟ ᱛᱮ ᱪᱚᱞᱚ ᱥᱮ, ᱦᱤᱡᱩᱜ ᱢᱮ ᱫᱮᱞᱟ᱾ ᱟᱹᱭᱩᱵ ᱦᱚᱸ ᱟᱹᱭᱩᱵ ᱮᱱᱟ, ᱫᱟᱜ ᱠᱚᱦᱚᱸ ᱪᱮᱛᱟᱝ ᱠᱟᱱᱟ᱾ ᱟᱪᱪᱷᱟ, ᱪᱚᱞᱚ ᱛᱚᱵᱮ ᱞᱚᱜᱚᱱ ᱧᱚᱜ ᱜᱮ ᱪᱚᱞᱚ᱾ ᱪᱚᱞᱚ, ᱪᱚᱞᱚ᱾ ᱱᱚᱜᱼᱚᱭ ᱛᱚ ᱤᱧᱟᱹᱜ ᱚᱲᱟᱜ ᱦᱚᱸ ᱛᱤᱭᱟᱹᱜᱚᱜ ᱠᱟᱱᱟ᱾ ᱫᱟᱜ ᱦᱚᱸᱢ ᱧᱩᱭᱟ᱾ ᱪᱚᱞᱚ, ᱞᱚᱜᱚᱱ ᱜᱮ ᱪᱚᱞᱚ᱾ ᱛᱤᱦᱤᱧ ᱫᱚ ᱟᱨᱦᱚᱸ ᱢᱤᱫᱴᱮᱱᱤᱧ ᱟᱹᱜᱩᱭᱮ ᱠᱟᱱᱟ ᱢᱟᱹᱱᱢᱤ᱾ ᱱᱚᱰᱮ ᱫᱚ ᱡᱩᱫᱟᱹ ᱜᱮ ᱵᱩᱡᱷᱟᱹᱜ ᱠᱟᱱᱟ ᱛᱚ᱾ ᱵᱟᱝᱟ, ᱵᱟᱝᱟ, ᱱᱚᱰᱮ ᱢᱟᱛᱚ ᱮᱠᱷᱮᱱ ᱜᱮ ᱵᱷᱩᱛ ᱟᱨ ᱵᱷᱩᱛ᱾ ᱨᱮ, ᱱᱚᱰᱮ ᱢᱟᱛᱚ ᱮᱠᱷᱮᱱ ᱵᱷᱩᱛ ᱟᱨ ᱵᱷᱩᱛ ᱜᱤᱧ ᱧᱮᱞᱮᱫ ᱠᱚ᱾ ᱛᱟᱦᱚᱞᱮ ᱠᱷᱟᱱ ᱠᱤ ᱱᱩᱭ ᱫᱚ ᱢᱟᱹᱱᱢᱤ ᱪᱤᱱ ᱛᱮᱭ ᱩᱰᱩᱝ ᱞᱮᱱᱟ, ᱵᱷᱩᱛ ᱜᱮᱭ ᱛᱟᱦᱮᱸ ᱠᱟᱱᱟ? ᱛᱤᱦᱤᱧ ᱫᱚ ᱤᱧ ᱫᱚᱧ ᱪᱟᱵᱟᱭᱮᱱᱟ᱾ ᱛᱤᱦᱤᱧ ᱜᱮ ᱟᱢᱟᱜ ᱫᱚ ᱢᱩᱪᱟᱹᱫ ᱫᱤᱱ ᱠᱟᱱ ᱛᱟᱢᱟ᱾